ᱜᱩᱰ ᱢᱚᱨᱱᱤᱝ ᱜᱟᱭᱤᱥ, ᱪᱮᱫ ᱞᱮᱠᱟ ᱢᱮᱱᱟᱜ ᱯᱮᱭᱟ? ᱥᱮ ᱱᱟᱯᱟᱭ ᱨᱮᱜᱮ ᱢᱮᱱᱟᱜ ᱯᱮᱭᱟ? ᱛᱚ ᱥᱮᱛᱟᱜ ᱥᱮᱛᱟᱜ ᱪᱟᱞᱟᱣ ᱠᱟᱱᱟᱞᱮ ᱵᱟᱡᱟᱨ ᱥᱮᱱ᱾ ᱛᱚ ᱦᱚᱸᱜᱼᱚᱭ ᱯᱷᱟᱥᱴ ᱨᱮ ᱦᱮᱡ ᱠᱟᱱᱟᱞᱮ ᱥᱴᱩᱰᱤᱭᱳ ᱨᱮ᱾ ᱛᱚ ᱦᱚᱸᱜᱼᱚᱭ ᱯᱷᱳᱴᱳ ᱦᱩᱭᱩᱜ ᱠᱟᱱᱟ, ᱯᱷᱳᱴᱳ ᱵᱟᱹᱪᱩᱜᱼᱟ᱾ ᱛᱚ ᱵᱮᱝᱠ ᱨᱮ ᱯᱟᱥᱵᱩᱠ ᱵᱚᱱᱫᱚ ᱟᱠᱟᱱ ᱛᱤᱧᱟᱹ, ᱚᱱᱟ ᱪᱟᱹᱞᱩ ᱞᱟᱹᱜᱤᱫ ᱛᱮᱞᱮ ᱦᱮᱡ ᱟᱠᱟᱱᱟ᱾ ᱛᱚ ᱯᱷᱳᱴᱳᱭᱮᱱᱟᱹᱧ ᱟᱨ ᱱᱚᱜᱼᱚᱭ ᱪᱟᱞᱟᱜ ᱠᱟᱱᱟᱞᱮ᱾ ᱛᱚ ᱯᱷᱟᱭᱱᱟᱞᱤ ᱦᱮᱡ ᱦᱩᱭ ᱠᱟᱱᱟ ᱵᱮᱝᱠ ᱨᱮ, ᱵᱮᱝᱠ ᱨᱮᱱᱟᱜ ᱠᱟᱹᱢᱤ ᱠᱚ ᱠᱚᱢᱯᱞᱤᱴ ᱮᱱᱛᱮ ᱱᱚᱜᱼᱚᱭ ᱵᱮᱝᱠ, SBI bank. ᱛᱚ ᱨᱩᱣᱟᱹᱲ ᱦᱩᱭᱩᱜ ᱠᱟᱱᱟ ᱵᱮᱝᱠ ᱨᱮᱱᱟᱜ ᱠᱟᱹᱢᱤ ᱠᱚ ᱪᱟᱵᱟ ᱠᱟᱛᱮ᱾ ᱛᱚ ᱱᱚᱜᱼᱚᱭ ᱱᱚᱸᱰᱮ ᱥᱮ ᱟᱨ ᱟᱹᱰᱤ ᱢᱟᱱᱮ ᱡᱟᱦᱟᱸᱭᱟᱜ ᱢᱤᱫ ᱫᱷᱟᱣ ᱥᱟᱭᱠᱮᱞ ᱞᱮ ᱟᱹᱜᱩ ᱞᱮᱜᱼᱟ, ᱵᱨᱮᱠ ᱵᱟᱝ ᱛᱟᱦᱮᱸ ᱠᱟᱱᱟ᱾ ᱛᱚ ᱟᱹᱰᱤ ᱟᱹᱰᱤ ᱪᱮᱫ ᱞᱮᱠᱟ ᱵᱚᱛᱚᱨ ᱵᱩᱡᱷᱟᱹᱣ ᱞᱮᱱᱟ, ᱵᱟᱯᱨᱮ, ᱠᱟᱪᱨᱟᱣ ᱠᱟᱛᱮᱢ ᱧᱩᱨ ᱩᱛᱟᱹᱨᱚᱜᱼᱟ, ᱚᱱᱠᱟ ᱵᱚᱛᱚᱨ ᱵᱩᱡᱷᱟᱹᱣ ᱞᱮᱱᱟ᱾ ᱛᱚ ᱦᱚᱸᱜᱼᱚᱭ ᱯᱷᱟᱭᱱᱟᱞᱤ ᱪᱟᱞᱟᱣ ᱦᱩᱭᱩᱜ ᱠᱟᱱᱟ ᱚᱲᱟᱜ ᱥᱮᱱ᱾ ᱛᱚ ᱚᱲᱟᱜ ᱞᱟᱦᱟ ᱨᱮ ᱪᱟᱞᱟᱣ ᱥᱚᱢᱚᱭ ᱛᱚ ᱚᱱᱛᱮ ᱰᱟᱠᱛᱚᱨ ᱚᱲᱟᱜ ᱥᱮᱫ ᱵᱚᱞᱚᱱ ᱦᱩᱭᱩᱜᱼᱟ᱾ ᱛᱚ ᱵᱷᱟᱵᱤ ᱟᱹᱜᱩ ᱠᱟᱫᱮᱭᱟ ᱛᱚ ᱵᱟᱹᱦᱩ᱾ ᱛᱚ ᱱᱤᱛᱚᱜ ᱰᱟᱠᱛᱚᱨ ᱫᱮᱠᱷᱟᱣ ᱞᱟᱹᱜᱤᱫᱼᱟ, ᱯᱷᱳᱴᱳ ᱠᱚ ᱫᱮᱠᱷᱟᱣ ᱦᱩᱭᱩᱜ ᱞᱟᱹᱜᱤᱫᱼᱟ ᱯᱷᱳᱴᱳ ᱠᱷᱚᱱᱟᱜ᱾ ᱟᱨ ᱵᱟᱹᱵᱩᱣᱟᱜ ᱫᱩᱥᱴᱩᱢᱤ ᱧᱮᱞ ᱛᱟᱭ ᱯᱮ ᱱᱚᱰᱮ, ᱚᱠᱟ ᱫᱩᱥᱴᱩᱢᱤ ᱪᱷᱩᱴᱟᱹᱣ ᱠᱟᱱᱟᱭ᱾ ᱚᱛ ᱠᱚᱨᱮ ᱫᱩᱲᱩᱵ ᱠᱟᱱᱟᱭ, ᱜᱤᱛᱤᱡ ᱠᱟᱱᱟᱭ ᱟᱨ ᱜᱚᱴᱟ ᱴᱮᱲᱮᱝ ᱴᱷᱮᱯᱮᱝ, ᱴᱮᱲᱮᱝ ᱴᱷᱮᱯᱮᱝ ᱫᱟᱬᱟᱱ ᱠᱟᱱ ᱜᱮᱭᱟᱭ, ᱛᱷᱤᱨ ᱢᱤᱫ ᱜᱷᱩᱲᱤᱡ ᱦᱚᱸ ᱵᱟᱝ ᱜᱮ᱾ ᱛᱚ ᱱᱚᱜᱼᱚᱭ ᱰᱟᱠᱛᱚᱨ ᱠᱷᱚᱱᱟᱜ ᱫᱮᱠᱷᱟᱣ ᱠᱟᱛᱮ ᱠᱷᱚᱱᱟᱜ ᱨᱩᱣᱟᱹᱲ ᱦᱩᱭᱩᱜ ᱠᱟᱱᱟ᱾ ᱛᱚ ᱦᱚᱸᱜᱼᱚᱭ ᱚᱱᱛᱮ ᱨᱮ ᱵᱟᱹᱦᱩ ᱛᱤᱸᱜᱩ ᱠᱟᱱᱟᱭ ᱟᱨ ᱦᱚᱸᱜᱼᱚᱭ ᱴᱷᱤᱯᱤᱠ ᱴᱷᱤᱯᱤᱠ ᱱᱤᱛᱚᱜ ᱢᱤᱫ ᱜᱷᱟᱹᱲᱤᱡ ᱞᱟᱦᱟ ᱜᱮ ᱫᱟᱜ ᱡᱚᱨᱚ ᱠᱮᱜᱼᱟᱭ᱾ ᱛᱚ ᱱᱤᱛᱚᱜ ᱜᱮ ᱥᱚᱵᱽᱡᱤ ᱫᱚᱠᱟᱱ ᱦᱮᱡ ᱦᱩᱭ ᱠᱟᱱᱟ᱾ ᱛᱚ ᱥᱚᱵᱽᱡᱤ ᱪᱮᱫ ᱦᱚᱸ ᱵᱟᱹᱪᱩᱜᱼᱟ, ᱛᱚ ᱟᱹᱞᱩ ᱜᱮ ᱦᱟᱛᱟᱣ ᱦᱩᱭᱩᱜ ᱠᱟᱱᱟ ᱟᱨ ᱪᱮᱫ ᱦᱚᱸ ᱵᱟᱝ᱾ ᱟᱹᱞᱩ ᱪᱷᱟᱲᱟ ᱪᱮᱫ ᱮᱢ ᱦᱟᱛᱟᱣᱟ? ᱵᱮᱥᱤ ᱯᱩᱭᱥᱟᱹ ᱵᱟᱹᱱᱩᱜᱼᱟ, ᱛᱚ ᱟᱹᱞᱩ ᱜᱮ 1 ᱠᱮᱡᱤᱧ ᱦᱟᱛᱟᱣ ᱮᱫᱟ᱾ ᱟᱨ ᱱᱚᱜᱼᱚᱭ ᱯᱷᱚᱞ ᱫᱚᱠᱟᱱ ᱦᱮᱡ ᱦᱩᱭ ᱠᱟᱱᱟ᱾ ᱛᱚ ᱯᱷᱚᱞ ᱠᱚ ᱠᱟᱹᱴᱤᱡ ᱠᱟᱡᱩ ᱵᱟᱫᱟᱢ ᱟᱨ ᱪᱮᱫ ᱞᱟᱹᱭᱟ ᱠᱚ, ᱠᱷᱤᱡᱩᱨ, ᱚᱱᱟ ᱠᱚᱜᱮ ᱦᱟᱛᱟᱣ ᱦᱩᱭᱩᱜᱼᱟ᱾ ᱟᱨ ᱱᱚᱜᱼᱚᱭ ᱵᱟᱹᱵᱩ ᱧᱮᱞ ᱯᱮ ᱫᱩᱥᱴᱩᱢᱤ ᱨᱮ ᱪᱮᱫ ᱞᱮᱠᱟ᱾ ᱨᱩᱣᱟᱹᱲ ᱥᱚᱢᱚᱭ ᱢᱟ ᱜᱟᱹᱰᱤ ᱞᱮ ᱤᱫᱤ ᱠᱟᱫᱟ, ᱛᱚ ᱜᱟᱹᱰᱤ ᱨᱮᱢᱟ ᱥᱩᱱᱩᱢ ᱫᱩᱞᱟᱜ ᱜᱮ ᱦᱩᱭᱩᱜᱼᱟ᱾ ᱛᱚ ᱥᱩᱱᱩᱢ ᱫᱩᱞᱟᱜ ᱠᱟᱱᱟᱞᱮ ᱱᱚᱜᱼᱚᱭ ᱯᱮᱴᱨᱳᱞ ᱯᱟᱢᱯ᱾ ᱛᱚ ᱯᱮᱴᱨᱳᱞ ᱯᱟᱢᱯ ᱨᱮ ᱥᱩᱱᱩᱢ ᱫᱩᱞ ᱦᱩᱭ ᱠᱟᱛᱮ ᱥᱤᱫᱷᱟᱹ ᱚᱲᱟᱜ ᱥᱮᱫ ᱨᱚᱣᱱᱟ ᱞᱮ ᱮᱢ ᱠᱟᱫᱟ᱾ ᱚᱲᱟᱜ ᱥᱮᱴᱮᱨ ᱦᱩᱭ ᱠᱟᱛᱮᱱ ᱡᱟᱹᱯᱤᱫ ᱦᱩᱭ ᱞᱮᱱᱟ᱾ ᱛᱚ ᱡᱟᱹᱯᱤᱫ ᱠᱟᱛᱮ ᱱᱚᱜᱼᱚᱭ ᱵᱮᱨᱮᱫ ᱦᱩᱭ ᱠᱟᱱᱟ᱾ ᱛᱚ ᱟᱹᱰᱤ ᱞᱟᱸᱜᱟ ᱵᱩᱡᱷᱟᱹᱣ ᱮᱱᱟ᱾ ᱟᱨ ᱵᱟᱹᱵᱩ ᱧᱮᱞᱮ ᱯᱮ, ᱜᱟᱹᱰᱤ ᱨᱮ ᱫᱮᱡ ᱠᱟᱱᱟᱭ᱾ ᱛᱚ ᱱᱚᱣᱟ ᱫᱚ ᱦᱚᱲᱟᱜ ᱜᱟᱹᱰᱤ ᱠᱟᱱᱟ᱾ ᱛᱚ ᱫᱮᱡ ᱠᱟᱛᱮ ᱟᱨᱥᱤ ᱨᱮ ᱪᱮᱫᱠᱟ ᱠᱷᱮᱞ ᱵᱟᱲᱟᱭ ᱫᱟᱭ᱾ ᱛᱚ ᱱᱚᱣᱟ ᱫᱷᱟᱨᱮ ᱦᱟᱱᱟ ᱫᱷᱟᱨᱮ ᱠᱷᱚᱱᱟᱜ ᱯᱷᱳᱱᱤᱧ ᱫᱮᱠᱷᱟᱣ ᱮᱫᱟ᱾ ᱟᱨ ᱵᱟᱹᱵᱩ ᱧᱮᱞᱮ ᱠᱟᱱᱟ ᱯᱮ, ᱛᱤᱱᱟᱹᱜ ᱤᱱᱡᱚᱭ ᱫᱟᱭ ᱜᱟᱹᱰᱤ ᱪᱮᱛᱟᱱ ᱨᱮ ᱫᱮᱡ ᱠᱟᱛᱮ᱾ ᱚᱱᱟ ᱪᱤᱠᱟᱹ ᱜᱟᱹᱰᱤ ᱦᱚᱸ ᱟᱹᱜᱩ ᱠᱮᱜᱼᱟ ᱞᱮ᱾ ᱟᱨ ᱦᱚᱸᱜᱼᱚᱭ ᱚᱭᱮᱫᱟᱨ ᱴᱟᱜ ᱧᱮᱞ ᱯᱮ ᱛᱟᱨᱟᱥᱤᱧᱟᱜ, ᱣᱟᱣ, ᱪᱮᱫ ᱚᱥᱚᱢ ᱧᱮᱞᱚᱜ ᱠᱟᱱᱟ᱾ ᱤᱧ ᱛᱤᱱᱟᱹᱜ ᱛᱟᱜᱽᱲᱟ ᱵᱩᱡᱷᱟᱹᱣ ᱫᱤᱧ, ᱢᱚᱱᱮ ᱦᱩᱭᱩᱜ ᱠᱟᱱᱟ ᱱᱤᱛᱚᱜ ᱨᱤᱞᱥ ᱵᱮᱱᱟᱣ ᱞᱮᱠᱷᱟᱱ ᱟᱹᱰᱤ ᱛᱟᱜᱽᱲᱟ ᱧᱮᱞ ᱠᱚᱜᱼᱟ᱾ ᱛᱚ ᱱᱤᱛᱚᱝ ᱫᱚ ᱱᱚᱜᱼᱚᱭ᱾ ᱱᱚᱜᱼᱚᱭ ᱵᱟᱹᱵᱩ ᱧᱮᱞ ᱯᱮ, ᱟᱹᱰᱤ ᱪᱮᱦᱨᱟ ᱪᱮᱫ ᱞᱮᱠᱟ ᱧᱮᱞᱚᱜ ᱠᱟᱱᱟᱭ, ᱦᱚᱲᱟᱜ ᱜᱟᱹᱰᱤ ᱨᱮ ᱫᱮᱡ ᱠᱟᱱᱟᱞᱤᱧ᱾ ᱛᱚ ᱵᱟᱹᱵᱩ ᱧᱮᱞᱮ ᱯᱮ, ᱯᱮᱭᱟ ᱰᱟᱴᱟ ᱩᱰᱩᱝ ᱠᱟᱫᱮᱭᱟ, ᱪᱮᱛᱟᱱ ᱨᱮ ᱵᱟᱨᱭᱟ, ᱞᱟᱛᱟᱨ ᱨᱮ ᱢᱤᱫᱴᱮᱱ᱾ ᱛᱚ ᱵᱷᱤᱰᱤᱭᱳ ᱯᱮ ᱠᱩᱥᱤᱭᱟᱜ ᱠᱷᱟᱱ ᱞᱟᱭᱤᱠ ᱯᱮ ᱦᱟᱸᱜ᱾